ᱫᱤᱥᱚᱢ ᱫᱚᱢ ᱛᱟᱝᱟ ᱪᱮᱢ ᱛᱩᱝᱟ, ᱫᱤᱥᱚᱢ ᱫᱚᱢ ᱦᱟᱞᱟᱝᱟ ᱪᱮᱢ ᱦᱚᱵᱚᱨᱟ, ᱫᱤᱥᱚᱢ ᱫᱚ ᱫᱤᱥᱚᱢ ᱞᱮᱞᱮᱝ ᱜᱮ᱾ ᱦᱮ ᱢᱟᱨᱟᱝ ᱵᱩᱨᱩ, ᱟᱢ ᱜᱮᱢ ᱥᱤᱨᱡᱚᱱ ᱞᱮᱫ ᱞᱮᱭᱟ ᱱᱚᱣᱟ ᱚᱛᱮᱛ ᱢᱤᱨᱛᱤᱠᱟ ᱨᱮ᱾ ᱟᱢ ᱜᱮᱢ ᱮᱢᱟᱫ ᱞᱮᱭᱟ ᱱᱚᱣᱟ ᱚᱛᱮᱛ ᱢᱤᱨᱛᱤᱠᱟ ᱨᱮ ᱫᱷᱚᱱ, ᱫᱩᱨᱤᱵᱽ, ᱥᱟᱹᱜᱟᱹᱭ ᱛᱚᱯᱚᱞ ᱟᱠᱟᱱᱟ᱾ ᱢᱮᱱᱠᱷᱟᱱ ᱟᱞᱮ ᱛᱮᱦᱮᱧ ᱡᱟᱦᱟᱸᱭ ᱵᱚᱸᱜᱟ ᱵᱩᱨᱩ ᱟᱠᱟᱱ, ᱩᱱᱤ ᱯᱟᱨᱠᱚᱢ ᱦᱟᱱᱟᱥ, ᱵᱟᱵᱮᱨ ᱦᱟᱱᱟᱥ, ᱵᱤᱧ ᱦᱟᱱᱟᱥ, ᱩᱱᱠᱩ ᱞᱮ ᱥᱚᱱᱮᱨ ᱥᱤᱫᱷᱚᱭᱮᱫ ᱠᱚᱣᱟ ᱱᱚᱣᱟ ᱪᱩᱲᱟᱹᱢᱩᱱᱤ ᱜᱷᱟᱴ ᱨᱮ᱾ ᱱᱚᱣᱟ ᱫᱚ ᱦᱩᱭᱩᱜ ᱠᱟᱱᱟ ᱚᱱᱟ ᱩᱫᱽᱲᱟ ᱵᱞᱚᱠ, ᱫᱮᱵᱚᱠᱩᱱᱰᱚ ᱜᱷᱟᱴ ᱥᱩᱨ ᱪᱩᱲᱟᱹᱢᱩᱱᱤ ᱜᱷᱟᱴ᱾ ᱫᱮᱞᱟ ᱵᱚᱱ ᱚᱱᱟ ᱪᱩᱲᱟᱹᱢᱩᱱᱤ ᱜᱷᱟᱴ ᱨᱮ ᱛᱤᱱᱟᱹᱝ ᱜᱟᱱ ᱟᱹᱫᱤᱢ ᱡᱟᱹᱛᱤ, ᱛᱤᱱᱟᱹᱝ ᱜᱟᱱ ᱟᱹᱫᱤᱢ ᱡᱟᱹᱛᱤ ᱛᱮᱦᱮᱧ ᱟᱠᱚ ᱥᱚᱱᱮᱨ ᱥᱤᱫᱷᱚ ᱵᱟᱠᱷᱨᱟ ᱠᱚ ᱦᱮᱡ ᱟᱠᱟᱱᱟ, ᱩᱱᱠᱩ ᱡᱚᱛᱚ ᱠᱚᱛᱮ ᱥᱟᱨᱱᱟ ᱢᱤᱰᱤᱭᱟ ᱯᱟᱦᱴᱟ ᱠᱷᱚᱱ ᱵᱚ ᱠᱩᱞᱤ ᱵᱩᱡᱷᱟᱹᱣ ᱠᱚᱣᱟ᱾ ᱥᱟᱱᱛᱟᱲ ᱟᱹᱫᱤᱵᱟᱹᱥᱤ ᱠᱚ ᱛᱟᱞᱟᱨᱮ ᱛᱤᱥ ᱥᱮᱫᱟᱭ ᱡᱩᱜᱽ ᱠᱷᱚᱱ ᱪᱚᱝ ᱦᱮᱡ ᱟᱹᱜᱩ ᱟᱠᱟᱱ ᱟᱹᱨᱤᱪᱟᱹᱞᱤ ᱠᱚ ᱱᱤᱛᱚᱜ ᱦᱚᱸ ᱟᱠᱚᱣᱟᱜ ᱥᱟᱶᱛᱟ ᱛᱟᱞᱟᱨᱮ ᱟᱹᱨᱤᱪᱟᱹᱞᱤ ᱠᱚ ᱡᱤᱣᱤᱫ ᱡᱤᱭᱟᱹᱲ ᱠᱚ ᱫᱚᱦᱚ ᱟᱠᱟᱫᱼᱟ᱾ ᱥᱟᱱᱛᱟᱲ ᱡᱟᱹᱛᱤ ᱵᱤᱨᱟᱹᱫ ᱨᱤᱱ ᱢᱟᱱᱣᱟ ᱠᱚ ᱵᱚᱸᱜᱟ ᱫᱤᱥᱚᱢ ᱞᱮᱱᱠᱷᱟᱱ ᱠᱚ ᱵᱚᱸᱜᱟ ᱛᱟᱞᱟ ᱟᱠᱟᱱᱤᱡᱟᱜ ᱡᱟᱝ ᱵᱟᱦᱟ ᱜᱟᱝᱱᱟᱹᱭ ᱨᱮᱠᱚ ᱵᱚᱦᱮᱞ ᱦᱚᱴᱚ ᱠᱟᱜᱼᱟ᱾ ᱱᱚᱣᱟ ᱟᱹᱨᱤᱪᱟᱹᱞᱤ ᱛᱤᱥ ᱚᱠᱟ ᱡᱩᱜᱽ ᱠᱷᱚᱱ ᱪᱚᱝ ᱦᱮᱡ ᱟᱹᱜᱩ ᱟᱠᱟᱱᱟ, ᱢᱮᱱᱠᱷᱟᱱ ᱱᱤᱛᱚᱜ ᱦᱚᱸ ᱥᱟᱱᱛᱟᱲ ᱟᱹᱫᱤᱵᱟᱹᱥᱤ ᱠᱚ ᱢᱩᱫᱽᱨᱮ ᱱᱚᱣᱟ ᱟᱹᱨᱤᱪᱟᱹᱞᱤ ᱡᱟᱣᱜᱮ ᱥᱟᱱᱟᱢ ᱯᱟᱲᱟ ᱧᱮᱞ ᱧᱟᱢᱚᱜ ᱠᱟᱱᱟ᱾ ᱚᱱᱠᱟᱜᱮ ᱱᱚᱣᱟ ᱟᱹᱨᱤᱪᱟᱹᱞᱤ ᱧᱮᱞ ᱧᱟᱢ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱩᱫᱽᱲᱟ ᱵᱞᱚᱠ ᱨᱮ ᱢᱮᱱᱟᱜ ᱟᱠᱟᱫ ᱫᱮᱵᱚᱠᱩᱱᱰᱚ ᱜᱷᱟᱴ ᱥᱩᱨ ᱪᱩᱲᱟᱹᱢᱩᱲᱤ ᱜᱷᱟᱴ ᱨᱮ᱾ ᱥᱟᱱᱛᱟᱲ ᱟᱹᱫᱤᱵᱟᱹᱥᱤ ᱠᱷᱮᱨᱣᱟᱲ ᱦᱚᱯᱚᱱ ᱠᱚ ᱵᱚᱸᱜᱟ ᱛᱟᱞᱟ ᱟᱠᱟᱱ ᱟᱠᱚᱨᱮᱱ ᱜᱷᱟᱨᱚᱸᱡᱤᱭᱟᱹ ᱠᱚᱣᱟᱜ ᱡᱟᱝ ᱵᱟᱦᱟ ᱠᱚ ᱵᱚᱦᱮᱞ ᱛᱩᱯᱩᱭᱮᱫᱼᱟ᱾ ᱱᱚᱣᱟ ᱪᱩᱲᱟᱹᱢᱩᱲᱤ ᱜᱷᱟᱴ ᱨᱮ ᱟᱰᱮᱯᱟᱥᱮ ᱠᱚᱨᱮ ᱠᱷᱚᱱ ᱟᱹᱰᱤ ᱟᱭᱢᱟ ᱠᱷᱮᱨᱣᱟᱲ ᱠᱚᱣᱟᱜ ᱦᱮᱞᱢᱮᱞ ᱧᱮᱞ ᱧᱟᱢ ᱟᱠᱟᱱᱟ᱾ ᱛᱤᱨᱭᱳ ᱵᱟᱱᱟᱢ ᱥᱮᱨᱮᱧ ᱨᱟᱦᱟ ᱛᱟᱞᱟᱛᱮ ᱢᱟᱨᱟᱝ ᱵᱩᱨᱩ ᱦᱤᱨᱞᱟᱹ ᱫᱷᱚᱨᱚᱢ ᱰᱟᱠ ᱛᱟᱞᱟᱛᱮ ᱡᱟᱝ ᱵᱟᱦᱟ ᱪᱩᱲᱟᱹᱢᱩᱲᱤ ᱜᱷᱟᱴ ᱨᱮᱠᱚ ᱵᱚᱦᱮᱞ ᱛᱩᱯᱩ ᱠᱟᱜ ᱠᱟᱱᱟ᱾ ᱟᱹᱞᱤᱧ ᱞᱤᱧ ᱛᱤᱸᱜᱩ ᱟᱠᱟᱱᱟ, ᱱᱚᱣᱟ ᱦᱩᱭᱩᱜ ᱠᱟᱱᱟ ᱩᱫᱽᱲᱟ ᱵᱞᱚᱠ, ᱢᱚᱭᱩᱨᱵᱷᱚᱸᱡᱽ ᱨᱮᱭᱟᱜ ᱩᱫᱽᱲᱟ ᱵᱞᱚᱠ, ᱫᱮᱵᱚᱠᱩᱱᱰᱚ ᱜᱷᱟᱴ ᱥᱩᱨ, ᱡᱟᱦᱟᱸ ᱠᱷᱮᱨᱣᱟᱲ ᱡᱟᱹᱛᱤ, ᱚᱠᱟ ᱠᱷᱮᱨᱣᱟᱲ ᱡᱟᱹᱛᱤ ᱪᱩᱲᱟᱹᱢᱩᱱᱤ ᱜᱷᱟᱴ, ᱪᱩᱲᱟᱹᱢᱩᱱᱤ ᱜᱷᱟᱴ ᱠᱚ ᱢᱮᱱᱟᱜ ᱠᱟᱱ ᱱᱚᱰᱮ, ᱛᱤᱨᱭᱳ ᱵᱟᱱᱟᱢ ᱥᱮᱨᱮᱧ ᱟᱛᱮ ᱯᱨᱟᱭ ᱯᱚᱧᱪᱩ ᱯᱚᱸᱰᱮᱛ ᱡᱚᱛᱚ ᱜᱮᱠᱚ ᱦᱮᱡ ᱟᱠᱟᱱᱟ, ᱫᱟᱹᱣᱲᱟᱹ ᱯᱤᱴᱟᱹᱨᱤ ᱟᱹᱜᱩ ᱠᱟᱛᱮ ᱱᱩᱠᱤᱱ ᱵᱚᱭᱦᱟ ᱠᱤᱱ ᱦᱮᱡ ᱟᱠᱟᱱᱟ᱾ ᱟᱹᱠᱤᱱᱤᱡ ᱚᱠᱚᱭ ᱠᱤᱱ ᱟᱹᱜᱩ ᱞᱮᱫᱟ ᱱᱩᱠᱤᱱ ᱵᱚᱭᱦᱟ, ᱩᱱᱠᱤᱱ ᱦᱚᱸ ᱯᱚᱴᱚᱢ ᱜᱚᱜ ᱠᱟᱛᱮ ᱠᱤᱱ ᱦᱮᱡ ᱟᱠᱟᱱᱟ᱾ ᱟᱨ ᱱᱚᱣᱟ ᱫᱚ ᱚᱱᱟ ᱡᱟᱭᱜᱟ ᱠᱟᱱᱟ ᱩᱫᱽᱲᱟ ᱵᱞᱚᱠ ᱫᱮᱵᱚᱠᱩᱲ ᱜᱷᱟᱴ ᱥᱩᱨ ᱪᱩᱲᱟᱹᱢᱩᱱᱤ ᱜᱷᱟᱴ ᱠᱷᱚᱱ ᱩᱱᱠᱩ ᱵᱚᱭᱦᱟ ᱠᱚ ᱫᱮᱞᱟ ᱵᱚᱱ ᱠᱩᱞᱤ ᱠᱚᱣᱟ᱾ ᱵᱟᱹᱵᱩ, ᱟᱢᱮᱢ ᱞᱟᱹᱭᱟ, ᱛᱮᱦᱮᱧ ᱡᱮ ᱥᱚᱱᱮᱨ ᱥᱤᱫᱷᱚᱭᱮᱱᱟ, ᱥᱚᱱᱮᱨ ᱥᱤᱫᱷᱚᱭᱮᱱᱟ ᱵᱚ ᱵᱟᱹᱵᱩ, ᱞᱟᱹᱭ ᱢᱮ ᱚᱠᱚᱭ ᱵᱤᱱ ᱟᱹᱜᱩ ᱞᱮᱫᱮᱭᱟ, ᱪᱮᱫ ᱞᱮᱠᱟᱛᱮ ᱵᱚᱸᱜᱟᱭᱮᱱᱟ, ᱪᱮᱫ ᱚᱥᱩᱵᱤᱫᱷᱟ ᱞᱮᱱᱟ, ᱟᱨ ᱯᱮ ᱥᱚᱱᱮᱨ ᱥᱤᱫᱷᱚᱭᱮᱱᱟ ᱪᱮᱫ ᱞᱮᱠᱟ? ᱞᱟᱹᱭ ᱢᱮ᱾ ᱟᱨ ᱟᱹᱛᱩ ᱫᱚ ᱚᱠᱟ? ᱟᱨ ᱵᱟᱹᱵᱩ, ᱪᱮᱫ ᱞᱮᱠᱟ ᱯᱮ ᱥᱚᱱᱮᱨ ᱥᱤᱫᱷᱚᱭᱮᱱᱟ, ᱞᱟᱹᱭ ᱢᱮ᱾ ᱟᱨ ᱪᱮᱫ ᱪᱮᱫ ᱠᱚᱯᱮ ᱵᱚᱸᱜᱟ ᱠᱮᱜᱼᱟ ᱵᱟᱹᱵᱩ? ᱚᱠᱚᱭ ᱠᱚ ᱵᱚᱸᱜᱟ ᱟᱫᱮᱭᱟ? ᱯᱨᱚᱛᱷᱚᱢ ᱚᱠᱚᱭ ᱵᱚᱸᱜᱟ ᱠᱚ? ᱤᱱᱟᱹ ᱛᱟᱭᱚᱢ? ᱤᱱᱟᱹ ᱛᱟᱭᱚᱢ? ᱟᱹᱞᱤᱧᱟᱜ ᱩᱯᱨᱩᱢ ᱫᱚ ᱦᱩᱭᱩᱜ ᱠᱟᱱᱟ ᱡᱩᱱᱟᱨᱟᱢ ᱢᱟᱨᱰᱤ᱾ ᱟᱹᱛᱩ? ᱟᱹᱛᱩ ᱜᱩᱭᱨᱟᱹᱰᱤ ᱛᱟᱹᱞᱤᱧ᱾ ᱦᱮᱸ, ᱚᱠᱚᱭ ᱢᱟᱹᱡᱷᱤ ᱦᱚᱯᱚᱱ ᱠᱟᱱᱟ ᱵᱤᱱ? ᱟᱹᱞᱤᱧ ᱫᱚ ᱥᱩᱱᱟᱹᱨᱟᱢ ᱢᱟᱨᱰᱤ᱾ ᱥᱩᱱᱟᱹᱨᱟᱢ᱾ ᱟᱨ ᱱᱚᱣᱟ ᱜᱷᱟᱴ ᱫᱚ ᱪᱮᱫ ᱜᱷᱟᱴ ᱵᱚᱱ ᱢᱮᱛᱟᱜ ᱠᱟᱱᱟ? ᱪᱩᱲᱟᱹᱢᱩᱱᱤ ᱜᱷᱟᱴ᱾ ᱪᱩᱲᱟᱹᱢᱩᱱᱤ᱾ ᱪᱩᱲᱟᱹᱢᱩᱱᱤ ᱜᱷᱟᱴ ᱵᱟᱝ? ᱦᱳᱭ᱾ ᱟᱨ ᱱᱚᱰᱮ ᱚᱠᱚᱭ ᱯᱮ ᱟᱹᱜᱩ ᱞᱮᱫᱮᱭᱟ? ᱦᱩᱰᱤᱧ ᱞᱮ ᱟᱹᱜᱩ ᱞᱮᱫᱮᱭᱟ᱾ ᱦᱩᱰᱤᱧ᱾ ᱪᱮᱫ ᱞᱮᱠᱟ ᱦᱟᱱᱟᱥ ᱛᱮ? ᱨᱩᱣᱟᱹ ᱞᱮ᱾ ᱨᱩᱣᱟᱹ ᱛᱮ, ᱦᱮᱸ, ᱯᱟᱨᱠᱚᱢ ᱦᱟᱱᱟᱥ ᱵᱚ ᱢᱮᱛᱟᱜ ᱠᱟᱱᱟ᱾ ᱟᱪᱪᱷᱟ, ᱟᱨ ᱢᱟᱹᱡᱷᱤ ᱵᱟᱵᱟ, ᱟᱹᱵᱤᱱ ᱵᱤᱱ ᱞᱟᱹᱭᱟ, ᱱᱚᱰᱮ ᱵᱚ ᱵᱟᱠᱷᱮᱬ ᱠᱮᱫ ᱫᱚ, ᱪᱮᱫ ᱞᱮᱠᱟ ᱵᱚ ᱵᱟᱠᱷᱮᱬ ᱠᱮᱜᱼᱟ, ᱠᱟᱹᱴᱤᱡ ᱞᱟᱹᱭ ᱵᱤᱱ ᱥᱮ᱾ ᱚᱠᱚᱭ ᱢᱟᱲᱟᱝ ᱵᱚ ᱮᱢᱟᱫᱮᱭᱟ ᱵᱚᱜᱚ? ᱢᱟᱨᱟᱝ ᱵᱩᱨᱩ ᱢᱟᱲᱟᱝ ᱵᱚᱱ ᱮᱢᱟᱫᱮᱭᱟ᱾ ᱤᱱᱟᱹ ᱛᱟᱭᱚᱢ? ᱤᱱᱟᱹ ᱛᱟᱭᱚᱢ ᱫᱚ ᱦᱟᱯᱲᱟᱢ ᱠᱚ᱾ ᱤᱱᱟᱹ ᱛᱟᱭᱚᱢ? ᱤᱱᱟᱹ ᱛᱟᱭᱚᱢ ᱫᱚ ᱚᱠᱚᱭ ᱥᱚᱡ ᱟᱠᱟᱱ ᱵᱷᱤᱸᱫᱟᱹᱲ ᱟᱠᱟᱱ᱾ ᱦᱮᱸ, ᱥᱚᱡ ᱟᱠᱟᱱ ᱵᱷᱤᱸᱫᱟᱹᱲ ᱟᱠᱟᱱ, ᱩᱱᱤ ᱚᱠᱟ ᱞᱮᱠᱟ ᱟᱵᱚ ᱵᱟᱠᱷᱮᱬ ᱠᱟᱛᱮ ᱵᱚ ᱮᱢᱟᱫᱮᱭᱟ, ᱢᱟᱹᱡᱷᱤ ᱵᱟᱵᱟ ᱞᱟᱹᱭ ᱧᱚᱜ ᱵᱤᱱ᱾ ᱦᱳᱭ ᱵᱟᱹᱵᱩ, ᱟᱢᱟᱜ ᱢᱟᱲᱟᱝ, ᱢᱟᱱᱮ ᱟᱵᱚ ᱢᱟᱹᱱᱢᱤ ᱡᱟᱱᱟᱢ ᱨᱮᱢ ᱛᱟᱦᱮᱸ ᱠᱟᱱᱟ, ᱱᱤᱛᱚᱜ ᱢᱟ ᱵᱚᱸᱜᱟ ᱵᱩᱨᱩ ᱯᱟᱦᱴᱟ ᱛᱮᱢ ᱛᱟᱲᱟᱢ ᱠᱮᱜᱼᱟ᱾ ᱵᱚᱸᱜᱟ ᱥᱟᱝ ᱵᱩᱨᱩ ᱥᱟᱝ ᱱᱤᱛᱚᱜ ᱫᱚ ᱢᱤᱞᱤ ᱠᱚᱜ ᱜᱩᱴᱤ ᱠᱚᱜ ᱠᱟᱛᱮ ᱛᱟᱦᱮᱸ ᱦᱩᱭᱟᱢᱟ᱾ ᱟᱹᱞᱤᱧ ᱫᱚ ᱧᱩᱛᱩᱢ ᱦᱩᱭᱩᱜ ᱠᱟᱱᱟ ᱢᱚᱦᱮᱥᱚᱨ ᱥᱚᱨᱮᱱ, ᱟᱵᱚ ᱥᱟᱱᱛᱟᱲ ᱚᱱᱚᱞᱤᱭᱟᱹ, ᱥᱟᱶᱛᱮ ᱟᱵᱚ ᱱᱚᱣᱟ ᱪᱩᱲᱟᱹᱢᱩᱱᱤ ᱛᱩᱯᱩᱱᱟᱹᱭ ᱜᱷᱟᱴ ᱨᱤᱱᱤᱡ ᱫᱤᱥᱟᱹ ᱩᱫᱩᱜᱤᱡ᱾ ᱪᱩᱲᱟᱹᱢᱩᱱᱤ ᱜᱷᱟᱴ ᱤᱫᱤ ᱠᱟᱛᱮ ᱛᱤᱱᱟᱹᱜ ᱜᱟᱱ ᱠᱷᱮᱨᱣᱟᱲ ᱟᱹᱫᱤᱢ ᱦᱚᱯᱚᱱ ᱠᱚ ᱢᱮᱥᱮᱡᱽ ᱪᱮᱫ ᱵᱤᱱ ᱮᱢᱟ ᱠᱚᱣᱟ, ᱢᱟ ᱞᱟᱹᱭ ᱵᱤᱱ᱾ ᱟᱪᱪᱷᱟ, ᱟᱞᱮ ᱪᱩᱲᱟᱹᱢᱩᱱᱤ ᱛᱩᱯᱩᱱᱟᱹᱭ ᱜᱷᱟᱴ ᱱᱚᱣᱟ ᱫᱚ 1952 ᱢᱚᱥᱤᱦᱟ ᱠᱷᱚᱱ ᱦᱮᱡ ᱟᱹᱜᱩ ᱟᱠᱟᱱᱟ᱾ ᱟᱵᱚᱨᱮᱱ ᱟᱹᱜᱤᱞ ᱦᱟᱯᱲᱟᱢ ᱠᱚᱠᱚ ᱵᱟᱧᱪᱟᱣ ᱫᱚᱦᱚ ᱟᱠᱟᱫᱼᱟ᱾ ᱚᱱᱟᱜᱮ ᱟᱹᱞᱤᱧ ᱦᱚᱸ 2005 ᱢᱚᱥᱤᱦᱟ ᱠᱷᱚᱱ ᱱᱚᱣᱟ ᱪᱩᱲᱟᱹᱢᱩᱱᱤ ᱛᱩᱯᱩᱱᱟᱹᱭ ᱜᱷᱟᱴ ᱨᱮᱭᱟᱜ ᱚᱠᱟ ᱞᱮᱠᱟ ᱰᱮᱵᱷᱞᱚᱯ ᱦᱩᱭᱩᱜᱼᱟ, ᱞᱟᱦᱟᱱᱛᱤ ᱦᱩᱭᱩᱜᱼᱟ, ᱚᱱᱟ ᱞᱟᱹᱜᱤᱫ ᱟᱹᱰᱤ ᱠᱩᱨᱩᱢᱩᱴᱩ ᱱᱤᱛ ᱫᱷᱟᱹᱵᱤᱡ ᱦᱚᱸᱞᱤᱧ ᱪᱷᱩᱴᱟᱹᱣ ᱟᱠᱟᱱ ᱜᱮᱭᱟ᱾ ᱛᱚ ᱱᱚᱣᱟ ᱜᱷᱟᱴ ᱨᱮᱫᱚ ᱮᱴᱟᱜ ᱜᱷᱟᱴ ᱠᱷᱚᱱ ᱫᱚ ᱠᱟᱹᱴᱤᱡ ᱪᱩᱞᱩᱝ ᱡᱩᱫᱟᱹ ᱧᱚᱜ ᱜᱮᱭᱟ᱾ ᱡᱟᱦᱟᱸ ᱡᱟᱦᱟᱸ ᱛᱩᱯᱩᱱᱟᱹᱭ ᱜᱷᱟᱴ ᱠᱚ ᱢᱮᱱᱟᱜᱼᱟ, ᱚᱱᱟ ᱠᱚᱨᱮ ᱫᱚ ᱥᱟᱱᱟᱢ ᱠᱩᱲᱤ ᱦᱚᱯᱚᱱ ᱦᱚᱸ ᱚᱱᱟ ᱜᱷᱟᱴ ᱨᱮᱦᱚᱸ ᱛᱩᱯᱩᱱ ᱞᱟᱹᱜᱤᱫ ᱦᱚᱸᱠᱚ ᱧᱮᱞ ᱫᱟᱲᱮᱭᱟᱜ ᱠᱟᱱᱟ, ᱥᱮᱴᱮᱨ ᱫᱟᱲᱮᱭᱟᱜ ᱠᱟᱱᱟ ᱠᱚ᱾ ᱢᱮᱱᱠᱷᱟᱱ ᱟᱞᱮ ᱚᱠᱟ ᱪᱩᱲᱟᱹᱢᱩᱱᱤ ᱛᱩᱯᱩᱱᱟᱹᱭ ᱜᱷᱟᱴ, ᱱᱚᱣᱟ ᱡᱟᱢᱰᱤᱦᱟᱹ ᱢᱩᱠᱟᱹᱢ ᱨᱮ, ᱱᱚᱣᱟ ᱜᱷᱟᱴ ᱨᱮᱫᱚ ᱠᱩᱲᱤ ᱦᱚᱯᱚᱱ ᱫᱚ ᱚᱱᱟ ᱡᱟᱝ ᱵᱟᱦᱟ ᱛᱩᱯᱩ ᱫᱚ ᱵᱟᱝ ᱠᱚ ᱧᱮᱞ ᱫᱟᱲᱮᱭᱟᱜᱼᱟ᱾ ᱚᱱᱟ ᱠᱷᱚᱱ ᱫᱚ ᱢᱟᱲᱟᱝ ᱠᱷᱚᱱ ᱵᱟᱨᱚᱱ ᱠᱟ ᱢᱮᱱᱟᱜᱼᱟ, ᱱᱤᱛ ᱫᱷᱟᱹᱵᱤᱡ ᱦᱚᱸ ᱵᱟᱨᱚᱱ ᱢᱮᱱᱟᱜᱼᱟ, ᱟᱜᱟᱢ ᱫᱤᱱ ᱨᱮᱦᱚᱸ ᱚᱱᱟ ᱫᱚ ᱵᱟᱨᱚᱱ ᱢᱮᱱᱟᱜ ᱜᱮᱭᱟ᱾ ᱚᱱᱟ ᱥᱟᱶᱛᱮ ᱥᱟᱱᱟᱢ ᱡᱟᱹᱛᱨᱤ ᱡᱟᱦᱟᱸ ᱠᱚ ᱡᱤᱞᱤᱧ ᱰᱟᱦᱟᱨ ᱠᱚᱠᱚ ᱦᱤᱡᱩᱜ ᱠᱟᱱᱟ, ᱩᱱᱠᱩ ᱠᱚᱦᱚᱸ ᱟᱞᱮ ᱞᱮ ᱱᱮᱦᱚᱨᱮᱫ ᱠᱚᱣᱟ ᱡᱮ ᱫᱚᱠᱟᱱ ᱨᱮᱭᱟᱜ ᱠᱤᱨᱤᱧ ᱞᱟᱹᱰᱩ ᱢᱤᱴᱷᱟᱹᱭ ᱠᱚᱫᱚ ᱵᱟᱝ ᱵᱚᱸᱜᱟ ᱠᱟᱛᱮ ᱟᱵᱚᱨᱤᱱ ᱵᱚᱸᱜᱟ ᱡᱤᱣᱤ ᱠᱚᱫᱚ ᱚᱲᱟᱜ ᱨᱮᱭᱟᱜ ᱯᱤᱴᱷᱟᱹ ᱞᱟᱹᱰᱩ ᱛᱟᱵᱮᱱ ᱱᱤᱡᱮ ᱦᱟᱛ ᱛᱮ ᱵᱮᱱᱟᱣᱟᱜ, ᱚᱠᱟ ᱟᱯᱱᱟᱨ ᱛᱮ ᱵᱮᱱᱟᱣᱟᱜ ᱛᱤ ᱛᱮᱵᱚᱱ ᱥᱮᱵᱟ ᱠᱚᱢᱟ᱾ ᱱᱚᱣᱟ ᱥᱟᱱᱟᱢ ᱠᱚᱞᱮ ᱱᱤᱨᱫᱮᱥ ᱟᱠᱚ ᱠᱟᱱᱟ, ᱮᱢᱟ ᱠᱚ ᱠᱟᱱᱟ, ᱞᱟᱹᱭ ᱟᱠᱚ ᱠᱟᱱᱟᱞᱮ᱾ ᱚᱱᱟ ᱥᱟᱶᱛᱮ ᱚᱠᱟ ᱦᱚᱨᱤᱵᱚᱞ ᱦᱚᱨᱤ ᱵᱟᱝ ᱢᱮᱱ ᱠᱟᱛᱮ ᱦᱤᱨᱞᱟᱹ ᱢᱟᱨᱟᱝ ᱵᱩᱨᱩ ᱢᱮᱱ ᱯᱮ, ᱱᱚᱣᱟ ᱦᱚᱸ ᱥᱟᱱᱟᱢ ᱠᱚᱜᱮᱞᱮ ᱞᱟᱹᱭ ᱟᱠᱚ ᱠᱟᱱᱟ᱾ ᱚᱱᱟ ᱥᱟᱶᱛᱮ ᱟᱞᱮ ᱜᱷᱟᱴ ᱨᱮᱭᱟᱜ ᱢᱤᱫᱴᱟᱝ ᱱᱤᱭᱚᱢ ᱢᱮᱱᱟᱜᱼᱟ, ᱡᱟᱦᱟᱸᱭ ᱡᱟᱹᱛᱤ ᱥᱟᱶᱛᱟ ᱠᱷᱚᱱ ᱟᱨ ᱵᱟᱝ ᱥᱟᱶᱛᱟ ᱠᱷᱚᱱ ᱡᱟᱦᱟᱸ ᱠᱚ ᱵᱤᱰᱚᱞ ᱟᱠᱟᱱᱟ, ᱵᱟᱫ ᱟᱠᱟᱱᱟ ᱠᱚ, ᱵᱟᱨᱚᱱ ᱟᱠᱟᱱᱟ ᱠᱚ, ᱚᱱᱠᱟᱱ ᱦᱚᱲ ᱠᱚᱦᱚᱸ ᱩᱱᱠᱩᱣᱟᱜ ᱡᱟᱝ ᱵᱟᱦᱟ ᱦᱚᱸ ᱱᱚᱣᱟ ᱜᱷᱟᱴ ᱨᱮᱫᱚ ᱡᱚᱵᱮ ᱫᱚ ᱦᱟᱸᱜ ᱞᱮ ᱵᱟᱨᱚᱱ ᱟᱠᱟᱜᱼᱟ᱾ ᱟᱨ ᱥᱟᱶᱛᱮ ᱡᱟᱦᱟᱸᱭ ᱮᱴᱟᱜ ᱡᱟᱹᱛ ᱟᱨ ᱵᱟᱝ ᱵᱟᱨᱚ ᱡᱟᱹᱛ ᱪᱷᱟᱹᱛᱤᱠ ᱠᱚᱠᱚ ᱵᱟᱯᱞᱟ ᱟᱠᱟᱱᱟ, ᱩᱱᱠᱩ ᱨᱮᱱ ᱵᱟᱹᱦᱩ ᱠᱩᱲᱤ ᱠᱚ ᱱᱚᱝᱠᱟ ᱩᱠᱩ ᱠᱩᱢᱵᱽᱲᱩ ᱠᱟᱛᱮ ᱦᱚᱸ ᱱᱚᱣᱟ ᱜᱷᱟᱴ ᱛᱮ ᱡᱚᱵᱮ ᱠᱚ ᱟᱹᱜᱩᱭᱮᱫ ᱠᱚᱜᱮᱭᱟ᱾ ᱢᱤᱢᱤᱫᱴᱟᱝ ᱜᱷᱟᱴ ᱨᱮ ᱱᱚᱝᱠᱟ ᱧᱮᱞ ᱟᱠᱟᱱᱟ, ᱩᱱᱠᱩ ᱠᱚᱦᱚᱸ ᱞᱮ ᱵᱟᱨᱚᱱ ᱟᱠᱟᱫ ᱠᱚᱣᱟ᱾ ᱥᱟᱶᱛᱮ ᱟᱹᱰᱤᱜᱟᱱ ᱜᱷᱟᱴ ᱨᱮᱦᱚᱸ ᱱᱤᱛᱟᱜ ᱟᱵᱚ ᱞᱮᱪᱲᱟ ᱦᱚᱲ ᱡᱟᱦᱟᱸ ᱠᱤ ᱥᱟᱶᱛᱟ ᱨᱮᱭᱟᱜ ᱨᱟᱭᱨᱤᱛ ᱵᱟᱠᱚ ᱢᱟᱱᱟᱣ ᱵᱟᱛᱟᱣᱮᱫᱼᱟ, ᱚᱱᱠᱟᱱ ᱦᱚᱲ ᱠᱚᱦᱚᱸ ᱱᱚᱝᱠᱟ ᱜᱷᱟᱴ ᱛᱮᱠᱚ ᱟᱠᱚᱣᱟᱜ ᱡᱟᱝ ᱵᱟᱦᱟ ᱠᱚ ᱤᱫᱤᱭᱮᱫᱼᱟ, ᱜᱚᱡ ᱜᱩᱨ ᱦᱚᱲ ᱠᱚᱣᱟᱜ ᱡᱟᱝ ᱵᱟᱦᱟ ᱠᱚ ᱤᱫᱤᱭᱮᱫᱼᱟ, ᱩᱱᱠᱩ ᱠᱚᱦᱚᱸ ᱟᱞᱮ ᱱᱚᱣᱟ ᱜᱷᱟᱴ ᱨᱮᱫᱚ ᱚᱱᱠᱟᱱᱟᱜ ᱠᱟᱹᱢᱤ ᱦᱚᱨᱟ ᱫᱚ ᱵᱟᱝ ᱦᱩᱭᱩᱜ ᱠᱟᱱᱟ, ᱩᱱᱠᱩ ᱠᱚᱦᱚᱸ ᱞᱮ ᱵᱟᱨᱚᱱ ᱟᱠᱟᱫ ᱠᱚᱣᱟ᱾ ᱡᱟ ᱟᱹᱰᱤ ᱱᱤᱨᱚᱲ ᱱᱤᱯᱷᱚᱴ ᱥᱮᱫᱟᱭ ᱟᱹᱜᱤᱞ ᱦᱟᱯᱲᱟᱢ ᱠᱚᱣᱟᱜ ᱨᱟᱭᱨᱤᱛ ᱞᱮᱠᱟ ᱛᱮᱜᱮ ᱱᱤᱛ ᱫᱷᱟᱹᱵᱤᱡ ᱦᱚᱸ ᱱᱚᱣᱟ ᱟᱞᱮ ᱪᱩᱲᱟᱢᱩᱱᱤ ᱛᱩᱯᱩᱱᱟᱹᱭ ᱜᱷᱟᱴ ᱡᱟᱢᱰᱤᱦᱟᱹ ᱢᱩᱠᱟᱹᱢ ᱫᱚ ᱪᱟᱹᱞᱩ ᱟᱹᱜᱩ ᱟᱠᱟᱱᱟ ᱟᱨ ᱟᱜᱟᱢ ᱫᱤᱱ ᱦᱚᱸ ᱱᱚᱝᱠᱟ ᱜᱮ ᱛᱟᱦᱮᱱᱟ ᱢᱮᱱᱛᱮ ᱟᱞᱮ ᱞᱮ ᱠᱮᱴᱮᱡ ᱟᱠᱟᱜᱼᱟ, ᱢᱚᱱᱮ ᱩᱨᱤᱡ᱾ ᱟᱹᱞᱤᱧ ᱦᱩᱭᱩᱜ ᱠᱟᱱᱟ ᱠᱩᱰᱟᱹᱵᱟᱹᱭ ᱯᱟᱨᱜᱟᱱᱟ ᱠᱟᱱᱟᱞᱤᱧ᱾ ᱪᱩᱲᱟᱢᱩᱱᱤ ᱛᱩᱯᱩᱱᱟᱹᱭ ᱜᱷᱟᱴ ᱫᱚ ᱱᱚᱣᱟ ᱛᱟᱵᱚᱱ ᱪᱟᱹᱞᱩ ᱟᱠᱟᱱᱟ 1952 ᱢᱚᱥᱤᱦᱟ ᱠᱷᱚᱱᱟᱜ᱾ ᱟᱪᱪᱷᱟ᱾ ᱟᱫᱚ ᱱᱚᱣᱟ ᱛᱟᱞᱟᱨᱮ ᱠᱟᱹᱴᱤᱡ ᱪᱮᱫ ᱠᱚ ᱪᱮᱫ ᱮᱴᱠᱮᱴᱚᱬᱮ ᱤᱫᱤ ᱠᱟᱛᱮ ᱟᱫᱚ ᱠᱟᱹᱴᱤᱡ ᱟᱹᱰᱤ ᱞᱟᱛᱟᱨ ᱥᱮᱱ ᱞᱮᱱ ᱛᱟᱦᱮᱸᱫ᱾ ᱱᱤᱛᱚᱜ ᱫᱚ ᱚᱱᱟ ᱠᱚ ᱡᱚᱛᱚ ᱞᱮ ᱤᱭᱟᱹ ᱠᱟᱫ ᱛᱮ ᱟᱫᱚ ᱵᱮᱥ ᱛᱮᱞᱮ ᱪᱟᱹᱞᱩ ᱟᱠᱟᱫ ᱛᱟᱵᱚᱱᱟ ᱱᱤᱛᱚᱜ ᱫᱚ᱾ ᱱᱚᱣᱟ ᱫᱚ ᱚᱠᱟ ᱥᱮᱫ ᱠᱷᱚᱱ ᱚᱠᱟᱨᱮ ᱦᱤᱡᱩᱜᱼᱟ? ᱩᱫᱽᱲᱟᱹ ᱠᱷᱚᱱ ᱫᱚ ᱚᱠᱟ ᱥᱮᱫ ᱯᱟᱦᱴᱟ ᱠᱷᱚᱱ ᱪᱩᱲᱟᱹᱢᱩᱱᱤ ᱜᱷᱟᱴ ᱱᱚᱣᱟ ᱫᱚ ᱧᱟᱢᱚᱜᱼᱟ? ᱪᱩᱲᱟᱹᱢᱩᱱᱤ ᱛᱟᱵᱚᱱ ᱦᱤᱡᱩᱜᱼᱟ ᱩᱫᱽᱲᱟᱹ ᱠᱷᱚᱱ ᱥᱤᱫᱷᱟᱹ ᱫᱩᱜᱽᱫᱷᱟᱹ ᱥᱮᱫ ᱛᱮ, ᱱᱚᱝᱠᱟ ᱛᱮ ᱠᱩᱰᱟᱹᱵᱟᱹᱭ ᱥᱮᱫ ᱛᱮ ᱟᱵᱚᱣᱟᱜ ᱱᱚᱰᱮ ᱪᱩᱲᱟᱹᱢᱩᱱᱤ ᱢᱩᱠᱟᱹᱢ ᱜᱷᱟᱴ ᱦᱤᱡᱩᱜᱼᱟ᱾ ᱟᱨ ᱪᱩᱲᱟᱹᱢᱩᱱᱤ ᱜᱷᱟᱴ ᱨᱮ ᱟᱨ ᱪᱮᱫ ᱪᱮᱫ ᱠᱟᱛᱷᱟ ᱵᱤᱱ ᱞᱟᱹᱭᱟ? ᱞᱟᱹᱭ ᱵᱤᱱ᱾ ᱪᱩᱲᱟᱹᱢᱩᱱᱤ ᱜᱷᱟᱴ ᱨᱮ ᱚᱱᱠᱟᱱ ᱟᱵᱚᱱ ᱦᱚᱸ ᱵᱷᱤᱢᱠᱩᱸᱰ ᱞᱮᱠᱟ ᱟᱵᱚ ᱦᱚᱸ ᱱᱚᱰᱮ ᱫᱟᱸᱫᱮᱨ ᱵᱮᱱᱟᱜ ᱠᱟᱱ ᱛᱟᱵᱚᱱᱟ᱾ ᱟᱨ ᱚᱱᱟ ᱨᱮᱱᱟᱜ ᱡᱮ ᱠᱟᱹᱢᱤ ᱦᱚᱨᱟ ᱠᱚ ᱱᱤᱛᱚᱜ ᱞᱮ ᱪᱟᱹᱞᱩ ᱠᱟᱱᱟ, ᱟᱹᱣᱨᱤ ᱯᱩᱨᱟᱹᱜᱼᱟ᱾ ᱛᱚᱵᱮ ᱟᱜᱟᱢ ᱫᱤᱱ ᱨᱮ ᱯᱩᱨᱟᱹᱣ ᱞᱮᱱᱠᱷᱟᱱ ᱦᱚᱲ ᱵᱟᱦᱨᱮ ᱠᱷᱚᱱᱟᱜ, ᱡᱷᱟᱲᱠᱷᱚᱸᱰ ᱠᱷᱚᱱ, ᱯᱚᱥᱪᱤᱢ ᱵᱚᱝᱜᱚ ᱠᱷᱚᱱ, ᱮᱱᱛᱮ ᱠᱷᱚᱱ ᱠᱚ ᱦᱤᱡᱩᱜᱼᱟ ᱢᱮᱱᱛᱮ ᱟᱞᱮ ᱟᱹᱰᱤᱜᱟᱱ ᱟᱥᱟ ᱞᱮ ᱫᱚᱦᱚ ᱟᱠᱟᱫᱼᱟ᱾ ᱟᱵᱚ ᱴᱷᱟᱹᱣᱠᱟᱹ ᱟᱠᱟᱱ ᱫᱤᱱ ᱫᱚ ᱪᱮᱫ ᱫᱤᱱ ᱠᱟᱱᱟ ᱢᱮᱱᱛᱮ ᱱᱚᱰᱮ ᱠᱚ ᱵᱟᱲᱟᱭ ᱠᱚᱣᱟ? ᱱᱚᱰᱮ ᱥᱟᱱᱟᱢ ᱟᱹᱫᱤᱵᱟᱹᱥᱤ ᱠᱚᱣᱟᱜ ᱪᱩᱲᱟᱹᱢᱩᱱᱤ ᱫᱚ ᱚᱠᱚᱭ ᱠᱟᱱᱟ? ᱚᱱᱟ ᱞᱟᱹᱭ᱾ ᱱᱚᱣᱟ ᱛᱟᱵᱚᱱ ᱟᱵᱚ ᱱᱚᱣᱟ ᱪᱩᱲᱟᱹᱢᱩᱱᱤ ᱛᱩᱯᱩᱱ ᱱᱟᱹᱭ ᱜᱷᱟᱴ ᱡᱮ ᱥᱟᱱᱟᱢ ᱢᱟᱹᱱᱢᱤ ᱠᱚ ᱞᱟᱹᱜᱤᱫ᱾ ᱚᱠᱟ ᱦᱤᱞᱳᱜ? ᱱᱚᱣᱟ ᱫᱚ ᱡᱟᱱᱩᱣᱟᱨᱤ ᱛᱟᱵᱚᱱ, ᱡᱟᱱᱩᱣᱟᱨᱤ 17 ᱛᱟᱹᱨᱤᱠᱷ᱾ ᱚ, ᱡᱟᱱᱩᱣᱟᱨᱤ 17 ᱫᱚ ᱯᱨᱚᱛᱮᱠ ᱵᱚᱨᱥᱚ? ᱯᱨᱚᱛᱮᱠ ᱵᱚᱨᱥᱚ ᱜᱮ ᱛᱟᱵᱚᱱ ᱦᱩᱭᱩᱜᱼᱟ᱾ ᱟᱨ ᱱᱚᱣᱟ ᱢᱤᱫᱴᱟᱝ ᱫᱤᱱ ᱜᱮᱞᱮ ᱴᱷᱟᱹᱣᱠᱟᱹ ᱟᱠᱟᱫᱼᱟ᱾ ᱟᱨ ᱫᱤᱥᱚᱢ ᱯᱮᱲᱟ ᱪᱮᱫ ᱵᱤᱱ ᱢᱮᱛᱟ ᱠᱚᱣᱟ, ᱞᱟᱹᱭ ᱵᱤᱱ? ᱫᱤᱥᱚᱢ ᱯᱮᱲᱟ ᱱᱚᱝᱠᱟ ᱟᱨᱦᱚᱸ ᱠᱚ ᱦᱤᱡᱩᱜ ᱢᱟ, ᱟᱨ ᱱᱚᱣᱟ ᱡᱮ ᱪᱩᱲᱟᱹᱢᱩᱱᱤ ᱛᱩᱯᱩᱱ ᱱᱟᱹᱭ ᱜᱷᱟᱴ ᱛᱮ ᱟᱨᱚ ᱥᱚᱱᱮᱨ ᱥᱤᱫᱷᱟᱹ ᱠᱟᱛᱮ ᱥᱩᱠ ᱛᱮ ᱥᱟᱶᱟᱨ ᱛᱮᱜᱮ ᱢᱮᱬᱦᱮᱫ ᱛᱤ ᱢᱮᱬᱦᱮᱫ ᱡᱟᱸᱜᱟ ᱠᱟᱛᱮ ᱠᱚ ᱥᱮᱱᱚᱜ ᱢᱟ᱾ ᱡᱟᱦᱟᱸ ᱯᱮ ᱧᱮᱞᱮᱫ, ᱱᱚᱣᱟ ᱦᱩᱭᱩᱜ ᱠᱟᱱᱟ ᱫᱮᱵᱚᱠᱩᱰᱟᱹ ᱜᱷᱟᱴ ᱥᱩᱨ ᱪᱩᱲᱟᱹᱢᱩᱱᱤ ᱜᱷᱟᱴ᱾ ᱪᱩᱲᱟᱹᱢᱩᱱᱤ ᱜᱷᱟᱴ ᱨᱮᱭᱟᱜ ᱢᱟᱨᱟᱝ ᱵᱩᱨᱩ ᱢᱚᱱᱫᱤᱨ ᱥᱩᱨ ᱨᱮ ᱟᱹᱞᱤᱧ ᱞᱤᱧ ᱛᱤᱸᱜᱩ ᱟᱠᱟᱱᱟ᱾ ᱱᱚᱣᱟ ᱦᱩᱭᱩᱜ ᱠᱟᱱᱟ ᱢᱟᱨᱟᱝ ᱵᱩᱨᱩ ᱢᱚᱱᱫᱤᱨ᱾ ᱟᱹᱵᱤᱱ ᱠᱮᱢᱨᱟᱢᱮᱱ ᱤᱧ ᱢᱮᱛᱟ ᱵᱤᱱᱟ, ᱩᱱᱠᱩ ᱢᱟᱨᱟᱝ ᱵᱩᱨᱩ ᱴᱷᱮᱱ, ᱟᱵᱚ ᱫᱮᱵᱽᱜᱩᱱ ᱴᱷᱮᱱ ᱡᱟᱦᱟᱸ ᱛᱤᱱᱟᱹᱜ ᱜᱟᱱ ᱦᱚᱲ ᱠᱚ ᱛᱟᱵᱮᱨᱚᱜ ᱠᱟᱱᱟ, ᱟᱵᱚ ᱵᱚ ᱦᱟᱱᱟᱥ ᱟᱠᱟᱱ, ᱢᱟᱨᱟᱝ ᱵᱩᱨᱩ ᱡᱮᱛᱠᱤ ᱠᱚ ᱦᱟᱱᱟᱥ ᱟᱠᱟᱱ, ᱩᱱᱠᱩ ᱛᱩᱯᱩᱱᱟᱹᱭ ᱜᱷᱟᱴ ᱛᱮᱠᱚ ᱟᱹᱜᱩ ᱞᱮᱫ ᱠᱚᱣᱟ, ᱚᱱᱟ ᱵᱟᱠᱷᱨᱟ ᱩᱱᱠᱩ ᱠᱚ ᱛᱟᱵᱮᱨᱚᱜ ᱠᱟᱱᱟ᱾ ᱚᱱᱠᱟᱛᱮ ᱱᱚᱛᱮ ᱩᱱᱠᱩ ᱦᱚᱲ ᱠᱚ, ᱵᱚᱭᱦᱟ, ᱟᱹᱵᱤᱱᱟᱜ ᱩᱯᱨᱩᱢ ᱠᱟᱹᱴᱤᱡ ᱞᱤᱧ ᱠᱩᱞᱤ ᱵᱤᱱᱟ, ᱟᱹᱵᱤᱱᱟᱜ ᱟᱹᱛᱩ ᱚᱠᱟᱨᱮ? ᱞᱟᱹᱭ ᱧᱚᱜ ᱵᱤᱱ᱾ ᱞᱟᱹᱭ ᱵᱤᱱ, ᱞᱟᱹᱭ ᱵᱤᱱ, ᱟᱹᱵᱤᱱᱟᱜ ᱟᱹᱛᱩ ᱚᱠᱟᱨᱮ? ᱟᱹᱛᱩ ᱫᱷᱚᱱᱯᱤᱯᱨᱮ ᱠᱩᱴᱩᱨᱤᱭᱟᱹ᱾ ᱟᱹᱵᱤᱱ ᱚᱠᱟ ᱛᱮᱵᱤᱱ ᱦᱮᱡ ᱞᱮᱱᱟ ᱱᱚᱰᱮ? ᱢᱟᱨᱟᱝ ᱜᱟᱰᱟ ᱛᱩᱯᱩᱱᱟᱹᱭ ᱜᱷᱟᱴ ᱛᱮ ᱞᱤᱧ ᱦᱮᱡ ᱞᱮᱱᱟ᱾ ᱟᱪᱪᱷᱟ, ᱧᱮᱞ ᱵᱤᱱ, ᱱᱚᱣᱟ ᱦᱩᱭᱩᱜ ᱠᱟᱱᱟ ᱪᱩᱲᱟᱹ ᱱᱟᱹᱭ ᱜᱷᱟᱴ᱾ ᱟᱨ ᱱᱚᱰᱮ ᱪᱮᱫ ᱞᱮᱠᱟ ᱨᱟᱹᱥᱠᱟᱹ ᱵᱤᱱ ᱵᱩᱡᱷᱟᱹᱣ ᱠᱮᱫᱟ? ᱟᱹᱰᱤ ᱨᱟᱹᱥᱠᱟᱹ ᱵᱩᱡᱷᱟᱹᱜ ᱠᱟᱱᱟ᱾ ᱪᱩᱲᱟᱹᱢᱩᱱᱤ ᱜᱷᱟᱴ ᱱᱚᱣᱟ ᱵᱚᱪᱷᱚᱨ ᱢᱤᱫ ᱫᱷᱟᱣ ᱦᱩᱭᱩᱜ ᱠᱟᱱ ᱦᱤᱥᱟᱹᱵ ᱛᱮ ᱟᱹᱰᱤ ᱟᱹᱰᱤ ᱦᱚᱲ ᱜᱮᱠᱚ ᱦᱮᱣᱨᱚᱜ ᱠᱟᱱᱟ᱾ ᱟᱹᱰᱤ ᱨᱟᱹᱥᱠᱟᱹ ᱵᱤᱱ ᱵᱩᱡᱷᱟᱹᱣ ᱠᱮᱫᱟ᱾ ᱟᱨ ᱱᱚᱰᱮ ᱡᱟᱦᱟᱸ ᱠᱤᱱ ᱵᱟᱲᱟᱭᱚᱜ ᱠᱟᱱᱟ, ᱟᱹᱠᱤᱱᱤᱡ ᱫᱟᱫᱟ ᱛᱟᱹᱠᱤᱱ ᱠᱤᱱ ᱟᱹᱜᱩ ᱞᱮᱫ ᱠᱤᱱᱟ, ᱩᱱᱠᱤᱱ ᱱᱚᱰᱮ ᱟᱹᱠᱤᱱ ᱱᱚᱣᱟ ᱪᱩᱲᱟᱹᱢᱩᱱᱤ ᱜᱷᱟᱴ ᱨᱮᱠᱤᱱ ᱥᱚᱱᱮᱨ ᱥᱤᱫᱚ ᱠᱮᱫ ᱠᱤᱱᱟ᱾ ᱡᱮᱢᱚᱱ ᱢᱟᱨᱟᱝ ᱵᱩᱨᱩ ᱠᱤᱱ ᱮᱢᱟᱫᱮᱭᱟ, ᱤᱱᱟᱹ ᱛᱟᱭᱱᱚᱢ ᱦᱟᱯᱲᱟᱢ ᱠᱚ ᱠᱤᱱ ᱮᱢᱟᱫ ᱠᱚᱣᱟ, ᱤᱱᱟᱹ ᱛᱟᱭᱚᱢ ᱚᱠᱚᱭ ᱦᱟᱱᱟᱥ ᱟᱠᱟᱱᱟ ᱡᱟᱦᱟᱸᱭ, ᱩᱱᱤ ᱠᱤᱱ ᱮᱢᱟᱫᱮᱭᱟ᱾ ᱩᱫᱽᱲᱟ ᱵᱞᱚᱠ ᱪᱩᱲᱟᱹᱢᱩᱱᱤ ᱜᱷᱟᱴ ᱠᱷᱚᱱ ᱟᱹᱞᱤᱧ ᱜᱮ ᱡᱚᱜᱽᱫᱤᱥ ᱢᱩᱨᱢᱩ, ᱥᱟᱨᱱᱟ ᱢᱤᱰᱤᱭᱟ᱾